ᱠᱚ ᱞᱟᱹᱜᱤᱫ ᱠᱚᱭ ᱡᱚᱝ ᱚᱲᱟᱜ ᱵᱤᱠᱟᱹᱜᱼᱟ, ᱢᱮᱱᱠᱷᱟᱱ ᱟᱯᱮ ᱫᱚ ᱚᱱᱟ ᱯᱮ ᱰᱟᱹᱠᱩ ᱫᱟᱸᱫᱮᱨ ᱟᱠᱟᱫᱟ᱾ ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱛᱤ ᱛᱩᱞ ᱠᱟᱛᱮ ᱦᱟᱞᱮᱞᱩᱭᱟ᱾ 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 ᱟᱨᱮ ᱞᱟᱹᱭ ᱪᱮᱫ ᱟᱫ ᱠᱚᱣᱟ᱾ ᱱᱚᱰᱮ ᱚᱞ ᱠᱟᱱᱟ, ᱟᱨᱮ ᱞᱟᱹᱭ ᱪᱮᱫ ᱟᱫ ᱠᱚᱣᱟ, ᱢᱮᱛᱟᱫ ᱠᱚᱣᱟᱭ, ᱵᱟᱝ ᱫᱚ ᱵᱟᱝ ᱚᱞ ᱟᱠᱟᱱᱟ, ᱤᱧᱟᱜ ᱚᱲᱟᱜ ᱫᱚ ᱥᱟᱱᱟᱢ ᱡᱟᱹᱛ ᱠᱚ ᱞᱟᱹᱜᱤᱫ ᱠᱚᱭ ᱡᱚᱝ ᱚᱲᱟᱜ ᱵᱤᱠᱟᱹᱜᱼᱟ, ᱢᱮᱱᱠᱷᱟᱱ ᱟᱯᱮ ᱫᱚ ᱚᱱᱟ ᱯᱮ ᱰᱟᱹᱠᱩ ᱫᱟᱸᱫᱮᱨ ᱟᱠᱟᱫᱟ᱾ ᱥᱟᱱᱟᱢ ᱡᱟᱹᱛ ᱠᱚ ᱞᱟᱹᱜᱤᱫ ᱢᱤᱫᱴᱮᱱ ᱠᱚᱭ ᱡᱚᱝ ᱚᱲᱟᱜ ᱦᱩᱭᱩᱜᱼᱟ᱾ ᱢᱮᱱᱠᱷᱟᱱ ᱚᱱᱟ ᱚᱠᱟ ᱠᱚᱭ ᱡᱚᱝ ᱚᱲᱟᱜ ᱦᱩᱭᱩᱜ, ᱚᱱᱟ ᱚᱲᱟᱜ ᱫᱚ ᱟᱯᱮ ᱯᱮ ᱰᱟᱹᱠᱩ ᱫᱟᱸᱫᱮᱨ ᱟᱠᱟᱫᱟ᱾ ᱥᱟᱱᱟᱢ ᱡᱟᱹᱛ ᱠᱚ ᱞᱟᱹᱜᱤᱫ, ᱡᱚᱛᱚ ᱫᱷᱟᱹᱨᱛᱤ ᱨᱮᱱ ᱥᱟᱱᱟᱢ ᱦᱚᱲ ᱠᱚ ᱞᱟᱹᱜᱤᱫ ᱠᱟᱱᱟ᱾ ᱱᱚᱣᱟ ᱠᱚᱭ ᱡᱚᱝ ᱴᱷᱟᱹᱭ ᱡᱤᱥᱩᱣᱟᱜ ᱫᱚ ᱥᱟᱱᱟᱢ ᱦᱚᱲ ᱠᱚ ᱛᱟᱞᱟᱨᱮ ᱦᱩᱭᱩᱜ ᱞᱮᱠ ᱠᱟᱱᱟ᱾ ᱦᱟᱞᱮᱞᱩᱭᱟ᱾ ᱥᱟᱱᱟᱢ ᱦᱚᱲ ᱠᱚ ᱛᱟᱞᱟᱨᱮ ᱦᱩᱭᱩᱜᱼᱟ᱾ ᱢᱮᱱᱠᱷᱟᱱ ᱚᱱᱟ ᱵᱟᱝ ᱦᱩᱭᱩᱜ ᱠᱟᱱᱟ, ᱟᱨ ᱚᱱᱟᱛᱮ ᱚᱱᱟ ᱚᱲᱟᱜ ᱫᱚ ᱛᱮᱦᱮᱧ ᱰᱟᱹᱠᱩ ᱫᱟᱸᱫᱮᱨ ᱦᱩᱭ ᱟᱠᱟᱱᱟ᱾ ᱚᱠᱟᱴᱟᱜ ᱚᱲᱟᱜ ᱨᱮ ᱠᱚᱭ ᱡᱚᱝ ᱵᱤᱱᱛᱤ ᱵᱟᱝ ᱦᱩᱭᱩᱜ ᱠᱟᱱᱟ, ᱚᱱᱟ ᱚᱲᱟᱜ ᱨᱮᱫᱚ ᱰᱟᱹᱠᱩ ᱫᱟᱸᱫᱮᱨ ᱦᱩᱭ ᱟᱠᱟᱱᱟ᱾ ᱮᱲᱮ ᱨᱚᱲ, ᱞᱟᱹᱴ ᱜᱷᱟᱹᱴ ᱠᱟᱹᱢᱤ, ᱵᱟᱹᱲᱤᱡ ᱠᱟᱹᱢᱤ, ᱵᱟᱹᱲᱤᱡᱟᱜ ᱪᱟᱹᱞᱤ ᱪᱚᱞᱚᱱ, ᱵᱟᱹᱲᱤᱡᱟᱜ ᱵᱮᱵᱷᱟᱨ, ᱵᱟᱹᱲᱤᱡᱟᱜ ᱦᱩᱫᱤᱥ, ᱚᱱᱟᱜᱮ ᱦᱩᱭ ᱟᱠᱟᱱᱟ᱾ ᱦᱟᱞᱮᱞᱩᱭᱟ᱾ ᱛᱮᱦᱮᱧ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱪᱮᱫᱟᱜ ᱚᱱᱠᱟᱱᱟᱜ ᱫᱚ ᱦᱩᱭ ᱟᱠᱟᱱᱟ? ᱡᱤᱥᱩᱭᱮ ᱢᱮᱱᱫᱟ, ᱠᱚᱭ ᱡᱚᱝ ᱚᱲᱟᱜ ᱦᱩᱭᱩᱜ ᱞᱮᱠ ᱠᱟᱱᱟ, ᱟᱯᱮ ᱫᱚ ᱪᱮᱫᱟᱜ ᱯᱮ ᱚᱱᱠᱟ ᱠᱮᱫ ᱛᱤᱧᱟᱹ? ᱦᱟᱞᱮᱞᱩᱭᱟ᱾ ᱦᱟᱞᱮᱞᱩᱭᱟ᱾ ᱟᱫᱚ ᱛᱤᱦᱤᱧ ᱵᱚᱱ ᱦᱩᱫᱤᱥᱚᱜ ᱢᱟ, ᱛᱤᱦᱤᱧ ᱟᱵᱚ ᱫᱚ ᱠᱚᱭ ᱡᱚᱝ ᱚᱲᱟᱜ ᱵᱚᱱ ᱵᱮᱱᱟᱣ ᱦᱚᱪᱚᱭᱟ᱾ ᱱᱚᱣᱟ ᱫᱚ ᱠᱚᱭ ᱡᱚᱝ ᱚᱲᱟᱜ ᱵᱚᱱ ᱵᱮᱱᱟᱣ ᱦᱚᱪᱚᱭᱟ᱾ ᱱᱚᱣᱟ ᱢᱚᱱᱫᱤᱨ ᱨᱮ, ᱱᱚᱣᱟ ᱚᱲᱟᱜ ᱨᱮ ᱵᱟᱹᱲᱤᱡᱟᱜ ᱠᱚ ᱢᱮᱱᱟᱜ ᱠᱷᱟᱱ, ᱢᱮᱱ ᱫᱮᱞᱟ ᱡᱤᱥᱩ ᱧᱩᱛᱩᱢ ᱛᱮ ᱚᱪᱚᱜᱚᱜ ᱢᱟ᱾ ᱟᱨ ᱛᱤᱦᱤᱧ ᱠᱷᱚᱱ ᱫᱚ ᱠᱚᱭ ᱡᱚᱝ ᱡᱤᱭᱚᱱ ᱦᱩᱭᱩᱜ ᱢᱟ᱾ ᱠᱚᱭ ᱡᱚᱝ ᱡᱤᱭᱚᱱ ᱦᱩᱭᱩᱜ ᱢᱟ, ᱵᱤᱱᱛᱤ ᱡᱤᱭᱚᱱ ᱦᱩᱭᱩᱜ ᱢᱟ᱾ ᱚᱱᱟᱛᱮ ᱡᱤᱥᱩ ᱜᱮ ᱱᱚᱣᱟ ᱢᱚᱱᱫᱤᱨ ᱫᱚᱭ ᱥᱟᱯᱷᱟᱭᱮᱫ ᱠᱟᱱᱟ᱾ ᱱᱚᱣᱟ ᱢᱚᱱ ᱢᱚᱱᱫᱤᱨ ᱫᱚ ᱡᱤᱥᱩ ᱢᱟᱹᱥᱤ ᱜᱮᱭ ᱥᱟᱯᱷᱟᱭᱮᱫ ᱠᱟᱱᱟ᱾ ᱢᱚᱱ ᱨᱮ ᱛᱤᱱᱟᱹᱜ ᱢᱟᱹᱭᱞᱟᱹ ᱢᱮᱱᱟᱜᱼᱟ, ᱢᱚᱱ ᱨᱮ ᱛᱤᱱᱟᱹᱜ ᱵᱟᱹᱲᱤᱡᱟᱜ ᱢᱮᱱᱟᱜᱼᱟ, ᱟᱨ ᱡᱤᱥᱩ ᱫᱚ ᱚᱱᱟ ᱵᱟᱹᱲᱤᱡᱟᱜ ᱠᱚᱭ ᱚᱪᱚᱜ ᱜᱤᱰᱤ ᱠᱟᱜ ᱠᱟᱱᱟ᱾ ᱦᱟᱞᱮᱞᱩᱭᱟ᱾ ᱡᱤᱥᱩ ᱫᱚ ᱚᱱᱟ ᱵᱟᱹᱲᱤᱡᱟᱜ ᱠᱚᱭ ᱚᱪᱚᱜᱮᱫ ᱠᱟᱱᱟ᱾ ᱚᱱᱟᱛᱮ ᱛᱮᱦᱮᱧ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ ᱛᱤᱧ, ᱚᱱᱮ ᱵᱚᱱ ᱰᱟᱹᱠᱩ ᱫᱟᱸᱫᱮᱨ ᱟᱠᱟᱫ ᱛᱟᱭ ᱡᱤᱥᱩ ᱢᱟᱹᱥᱤᱭᱟᱜ ᱢᱚᱱᱫᱤᱨ, ᱚᱱᱟ ᱢᱚᱱᱫᱤᱨ ᱫᱚ ᱛᱮᱦᱮᱧ ᱡᱤᱥᱩ ᱢᱟᱹᱥᱤ ᱟᱭᱟᱜ ᱠᱟᱛᱷᱟ ᱦᱚᱛᱮ ᱛᱮ ᱥᱟᱯᱷᱟᱭᱮᱫ ᱠᱟᱱᱟ᱾ ᱟᱭᱟᱜ ᱠᱟᱛᱷᱟ ᱦᱚᱛᱮ ᱛᱮ ᱥᱟᱯᱷᱟᱭᱮᱫ ᱠᱟᱱᱟ᱾ ᱟᱭᱟᱜ ᱱᱚᱣᱟ ᱣᱟᱪᱟᱱ ᱦᱚᱛᱮ ᱛᱮ ᱥᱟᱯᱷᱟᱭᱮᱫ ᱠᱟᱱᱟ᱾ ᱦᱟᱞᱮᱞᱩᱭᱟ᱾ ᱦᱟᱞᱮᱞᱩᱭᱟ᱾ ᱮᱲᱮᱢ ᱨᱚᱲ ᱟᱠᱟᱫᱟ, ᱚᱱᱟ ᱨᱮᱭᱟᱜ ᱢᱚᱛᱞᱚᱵ ᱟᱢ ᱫᱚ ᱱᱚᱣᱟ ᱢᱚᱱᱫᱤᱨ ᱮᱢ ᱰᱟᱹᱠᱩ ᱟᱠᱟᱫᱟ᱾ ᱵᱟᱹᱲᱤᱡ ᱮᱢ ᱠᱟᱹᱢᱤ ᱟᱠᱟᱫᱟ, ᱛᱚ ᱱᱚᱣᱟ ᱢᱚᱱᱫᱤᱨ ᱮᱢ ᱰᱟᱹᱠᱩ ᱟᱠᱟᱫᱟ᱾ ᱦᱟᱞᱮᱞᱩᱭᱟ᱾ ᱦᱟᱞᱮᱞᱩᱭᱟ᱾ ᱟᱫᱚ ᱛᱤᱱᱟᱹᱜ ᱫᱤᱱ ᱱᱚᱣᱟ ᱢᱚᱱᱫᱤᱨ ᱫᱚᱢ ᱰᱟᱹᱠᱩᱭᱟ? ᱱᱚᱣᱟ ᱤᱥᱚᱨᱟᱜ ᱢᱚᱱᱫᱤᱨ ᱫᱚ ᱛᱤᱱᱟᱹᱜ ᱫᱤᱱᱮᱢ ᱰᱟᱹᱠᱩᱭᱟ? ᱛᱤᱱᱟᱹᱜ ᱫᱤᱱᱮᱢ ᱠᱩᱢᱵᱽᱲᱩᱭᱟ? ᱱᱚᱜᱼᱚ ᱱᱚᱣᱟ ᱤᱥᱚᱨᱟᱜ ᱢᱚᱱᱫᱤᱨ ᱱᱚᱜᱼᱚᱭ ᱛᱤᱦᱤᱧ ᱠᱷᱚᱱ ᱫᱚ ᱢᱮᱱ, ᱚᱱᱟ ᱫᱚ ᱟᱲᱟᱜ ᱜᱤᱰᱤ ᱠᱟᱜ ᱢᱮ᱾ ᱚᱱᱟ ᱮᱲᱮ ᱯᱷᱩᱥᱤᱭᱟᱹᱨᱟ ᱨᱚᱲ ᱠᱚᱫᱚ ᱟᱲᱟᱜ ᱜᱤᱰᱤ ᱠᱟᱜ ᱢᱮ᱾ ᱚᱱᱟ ᱞᱟᱹᱴ ᱜᱷᱟᱹᱴ ᱠᱚᱫᱚ ᱟᱲᱟᱜ ᱜᱤᱰᱤ ᱠᱟᱜ ᱢᱮ᱾ ᱚᱱᱟ ᱧᱩ ᱵᱩᱞᱩᱜ ᱠᱚᱫᱚ ᱟᱲᱟᱜ ᱜᱤᱰᱤ ᱠᱟᱜ ᱢᱮ᱾ ᱛᱤᱦᱤᱧ ᱠᱷᱚᱱ ᱫᱚ ᱠᱚᱭ ᱡᱚᱝ ᱢᱮ᱾ ᱛᱤᱦᱤᱧ ᱠᱷᱚᱱ ᱫᱚ ᱵᱤᱱᱛᱤ ᱢᱮ᱾ ᱛᱤᱦᱤᱧ ᱠᱷᱚᱱ ᱫᱚ ᱡᱤᱥᱩ ᱢᱟᱹᱥᱤ ᱥᱟᱨᱦᱟᱣᱮ᱾ ᱦᱟᱞᱮᱞᱩᱭᱟ᱾ ᱦᱟᱞᱮᱞᱩᱭᱟ᱾ ᱨᱚᱲ ᱯᱮ ᱦᱟᱞᱮᱞᱩᱭᱟ᱾ ᱦᱟᱞᱮᱞᱩᱭᱟ᱾ ᱮᱱᱛᱮ ᱱᱚᱣᱟ ᱢᱚᱱᱫᱤᱨ ᱫᱚ ᱡᱤᱥᱩ ᱢᱟᱹᱥᱤ ᱡᱤᱢᱟᱹᱣᱟᱭ ᱢᱮ᱾ ᱟᱨ ᱱᱚᱣᱟ ᱢᱚᱱᱫᱤᱨ ᱡᱤᱥᱩ ᱢᱟᱹᱥᱤᱢ ᱡᱤᱢᱟᱹᱣᱟᱭ ᱠᱟᱱ ᱠᱷᱟᱡ, ᱩᱱᱤ ᱡᱤᱥᱩ ᱢᱟᱹᱥᱤ ᱜᱮ ᱦᱤᱡᱩᱜ ᱠᱟᱱᱟ ᱟᱨ ᱦᱤᱨᱤ ᱦᱚᱴᱚ ᱠᱟᱢ ᱠᱟᱱᱟ ᱟᱨ ᱢᱚᱱᱫᱤᱨ ᱨᱮ ᱠᱚᱭᱚᱜ ᱵᱟᱲᱟᱣᱟᱜ ᱠᱟᱱᱟ ᱟᱨ ᱮ ᱪᱟᱞᱟᱜ ᱠᱟᱱᱟ᱾ ᱟᱨ ᱱᱚᱣᱟ ᱢᱚᱱᱫᱤᱨ ᱨᱮᱫᱚ ᱢᱚᱡᱽ ᱢᱚᱡᱽ ᱡᱤᱱᱤᱥ ᱠᱚ ᱱᱤᱛᱚᱜ ᱫᱚ ᱚᱝᱠᱩᱨᱚᱜᱼᱟ ᱟᱨ ᱡᱟᱱᱟᱢᱚᱜᱼᱟ᱾ ᱫᱟᱭᱟ, ᱫᱩᱞᱟᱹᱲ, ᱥᱩᱞᱩᱠ᱾ ᱦᱟᱞᱮᱞᱩᱭᱟ᱾ ᱚᱱᱠᱟᱱᱟᱜ ᱡᱤᱱᱤᱥ ᱦᱩᱭᱩᱜᱼᱟ ᱱᱚᱣᱟ ᱢᱚᱱᱫᱤᱨ ᱨᱮ᱾ ᱱᱚᱣᱟ ᱢᱚᱱᱫᱤᱨ ᱨᱮ ᱛᱤᱱᱟᱹᱜ ᱵᱟᱹᱲᱤᱡ ᱛᱟᱦᱮᱸ ᱠᱟᱱᱟ, ᱛᱤᱱᱟᱹᱜ ᱮᱲᱮ ᱨᱚᱲ ᱛᱟᱦᱮᱸ ᱠᱟᱱᱟ, ᱚᱱᱟ ᱮᱲᱮ ᱨᱚᱲ ᱫᱚ ᱛᱤᱦᱤᱧ ᱪᱟᱵᱟᱜ ᱠᱟᱱᱟ᱾ ᱛᱤᱱᱟᱹᱜ ᱵᱟᱹᱲᱤᱡ ᱦᱩᱫᱤᱥ ᱛᱟᱦᱮᱸ ᱠᱟᱱᱟ, ᱚᱱᱟ ᱵᱟᱹᱲᱤᱡ ᱦᱩᱫᱤᱥ ᱫᱚ ᱛᱤᱦᱤᱧ ᱪᱟᱵᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱛᱤᱱᱟᱹᱜ ᱧᱩ ᱵᱩᱞᱩᱜ ᱛᱟᱦᱮᱸ ᱠᱟᱱᱟ, ᱚᱱᱟ ᱧᱩ ᱵᱩᱞᱩᱜ ᱫᱚ ᱛᱤᱦᱤᱧ ᱪᱟᱵᱟᱜ ᱠᱟᱱᱟ᱾ ᱱᱚᱣᱟ ᱢᱚᱱᱫᱤᱨ ᱫᱚ ᱡᱤᱥᱩ ᱢᱟᱹᱥᱤᱭᱮ ᱥᱟᱯᱷᱟᱭᱮᱫ ᱠᱟᱱᱟ᱾ ᱦᱟᱞᱮᱞᱩᱭᱟ᱾ ᱦᱟᱞᱮᱞᱩᱭᱟ᱾ ᱪᱮᱫ ᱞᱮᱠᱟ? ᱟᱞᱮ ᱞᱮ ᱦᱤᱡᱩᱜᱼᱟ ᱢᱮᱱᱛᱮ ᱯᱮ ᱵᱟᱰᱟᱭᱟ ᱱᱩᱠᱩ ᱜᱷᱟᱨᱚᱸᱡᱽ ᱨᱮᱱ ᱠᱚ᱾ ᱟᱫᱚ ᱚᱱᱟᱛᱮ ᱦᱚᱞᱟ ᱢᱟᱫᱷᱮᱨ ᱠᱷᱚᱱ ᱱᱚᱣᱟ ᱚᱲᱟᱜ ᱫᱚᱠᱚ ᱜᱮᱡ ᱜᱩᱨᱤᱡ ᱮᱫᱟ᱾ ᱥᱮ ᱵᱟᱝ? ᱦᱚᱞᱟ ᱢᱟᱫᱷᱮᱨ ᱠᱷᱚᱱ ᱠᱚ ᱜᱮᱡ ᱜᱩᱨᱤᱡ ᱮᱫᱟ, ᱥᱟᱯᱷᱟᱭᱮᱫ ᱠᱟᱱᱟ ᱠᱚ᱾ ᱡᱷᱚᱞ ᱠᱚ ᱢᱮᱱᱟᱜ ᱠᱷᱟᱱ ᱡᱚᱱᱚᱜ ᱥᱮ ᱡᱟᱦᱟᱱᱟᱜ ᱚᱱᱠᱟᱱᱟᱜ ᱛᱮ ᱠᱚ ᱡᱚᱜ ᱥᱟᱯᱷᱟᱭᱮᱫ ᱠᱟᱱᱟ ᱡᱷᱚᱞ ᱠᱚ᱾ ᱢᱟᱦᱟᱥᱚᱭᱮ ᱦᱤᱡᱩᱜᱼᱟ, ᱡᱷᱚᱞ ᱠᱚ ᱵᱟᱠᱷᱟᱡ ᱮ ᱧᱮᱞ ᱧᱟᱢᱟ, ᱚᱱᱟ ᱠᱚᱫᱚ ᱥᱟᱯᱷᱟ ᱠᱟᱜᱼᱟ ᱵᱚᱱ᱾ ᱠᱤᱪᱨᱤᱡ ᱠᱚ ᱡᱩᱫᱤ ᱴᱟᱢᱠᱟ ᱴᱟᱹᱠᱩᱨ ᱟᱠᱟ ᱵᱟᱲᱟ ᱟᱠᱟᱱ ᱠᱷᱟᱡ, ᱚᱱᱟ ᱠᱤᱪᱨᱤᱡ ᱠᱚ ᱛᱤᱥ ᱠᱷᱚᱱ ᱪᱚ ᱵᱟᱢ ᱞᱟᱹᱴᱩᱢ ᱟᱠᱟᱫᱟ, ᱟᱫᱚ ᱟᱞᱮ ᱦᱤᱡᱩᱜ ᱤᱭᱟᱹᱛᱮ ᱟᱢ ᱫᱚ ᱚᱱᱟ ᱠᱤᱪᱨᱤᱡ ᱠᱚ ᱢᱩᱨᱩᱠ ᱮᱢ ᱯᱷᱮᱰ ᱠᱮᱫᱟ ᱟᱨᱮᱢ ᱞᱟᱹᱴᱩᱢ ᱠᱮᱫᱟ, ᱟᱨ ᱞᱟᱹᱴᱩᱢ ᱠᱟᱛᱮ ᱢᱤᱫ ᱴᱷᱮᱱ ᱢᱚᱸᱡᱽ ᱛᱮᱢ ᱫᱚᱦᱚ ᱟᱠᱟᱫᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱛᱟᱨᱟᱞ ᱵᱟᱥᱟᱞ ᱛᱷᱟᱹᱨᱤ ᱵᱟᱹᱴᱤ ᱠᱚ ᱛᱟᱦᱮᱱ ᱠᱟᱱ ᱛᱟᱦᱮᱸᱭᱟ᱾ ᱟᱫᱚ ᱟᱞᱮ ᱞᱮ ᱦᱤᱡᱩᱜ ᱤᱭᱟᱹᱛᱮ ᱟᱢ ᱫᱚ ᱚᱱᱟ ᱛᱷᱟᱹᱨᱤ ᱵᱟᱹᱴᱤ ᱠᱚ ᱟᱹᱰᱤ ᱥᱟᱶᱦᱟ ᱥᱟᱶᱦᱟᱢ ᱫᱚᱦᱚ ᱠᱟᱫᱟ᱾ ᱡᱮᱢᱚᱱ ᱢᱟᱦᱟᱥᱚᱭ ᱛᱟᱠᱚ ᱠᱚ ᱦᱤᱡᱩᱜ ᱟᱨ ᱠᱚ ᱠᱚᱭᱚᱜ ᱵᱟᱲᱟᱭ ᱨᱮᱠᱚ ᱢᱮᱱ, "ᱦᱮᱸ, ᱟᱹᱰᱤ ᱢᱚᱡᱽ ᱜᱮᱠᱚ ᱫᱚᱦᱚ ᱠᱟᱫᱟ᱾" ᱟᱨ ᱮᱴᱟᱜ ᱫᱤᱱ ᱫᱚ ᱚᱱᱠᱟ ᱵᱟᱢ ᱫᱚᱦᱚᱭᱮᱫ ᱛᱟᱦᱮᱸᱭᱟ᱾ ᱟᱨ ᱮᱴᱟᱜ ᱫᱤᱱ ᱫᱚ ᱚᱱᱠᱟ ᱵᱟᱢ ᱜᱩᱲᱤ ᱥᱟᱯᱷᱟᱭᱮᱫ ᱠᱟᱱ ᱛᱟᱦᱮᱸᱭᱟ ᱨᱟᱪᱟ ᱠᱚ ᱪᱷᱟᱴᱠᱟ ᱠᱚ᱾ ᱮᱱᱛᱮ ᱪᱮᱫᱟᱜ? ᱢᱟᱦᱟᱥᱚᱭ ᱠᱚᱞᱮ ᱦᱤᱡᱩᱜᱼᱟ ᱛᱷᱚᱨ, ᱚᱱᱟᱛᱮ ᱛᱮᱦᱮᱧ ᱫᱚᱢ ᱜᱩᱨᱤᱡ ᱥᱟᱯᱷᱟᱣ ᱠᱟᱫᱟ᱾ ᱦᱟᱞᱮᱞᱩᱭᱟ᱾ ᱟᱫᱚ ᱚᱱᱠᱟ ᱜᱮ ᱡᱤᱥᱩ ᱢᱟᱹᱥᱤ ᱛᱮᱦᱮᱧᱮ ᱦᱤᱡᱩᱜᱼᱟ ᱟᱢᱟᱜ ᱚᱱᱛᱚᱨ ᱨᱮ᱾ ᱪᱮᱫ ᱞᱮᱠᱟ ᱚᱲᱟᱜ ᱮᱢ ᱥᱟᱯᱷᱟ ᱠᱮᱫᱟ, ᱪᱮᱫ ᱞᱮᱠᱟ ᱠᱤᱪᱨᱤᱡ ᱠᱚ ᱦᱟᱱᱛᱮ ᱱᱟᱛᱮ ᱴᱟᱢᱠᱟ ᱴᱟᱹᱠᱩᱨ ᱨᱮ ᱧᱩᱨᱦᱟᱹ ᱵᱟᱲᱟ ᱟᱠᱟᱱ ᱛᱟᱦᱮᱸᱭᱟ, ᱟᱹᱰᱤ ᱢᱚᱡᱽ ᱮᱢ ᱥᱟᱶᱦᱟ ᱠᱟᱫᱟ ᱢᱤᱫ ᱡᱟᱭᱜᱟ ᱨᱮ᱾ ᱪᱮᱫ ᱞᱮᱠᱟ ᱛᱷᱟᱹᱨᱤ ᱵᱟᱹᱴᱤ ᱴᱩᱠᱩᱡ ᱪᱮᱞᱟᱝ ᱠᱚ ᱛᱟᱨᱟᱞ ᱵᱟᱥᱟᱞ ᱛᱟᱦᱮᱸ ᱠᱟᱱᱟ, ᱟᱹᱰᱤ ᱢᱚᱡᱽ ᱢᱤᱫ ᱡᱟᱭᱜᱟ ᱨᱮ ᱵᱷᱚᱨᱟ ᱟᱴᱮᱫ ᱠᱟᱛᱮ ᱚᱱᱟ ᱪᱮᱛᱟᱱ ᱨᱮᱢ ᱫᱚᱦᱚ ᱠᱟᱫᱟ, ᱟᱹᱰᱤ ᱢᱚᱡᱽ ᱮᱢ ᱥᱟᱡᱟᱣ ᱠᱟᱫᱟ᱾ ᱛᱮᱦᱮᱧ ᱡᱤᱥᱩ ᱢᱟᱹᱥᱤ ᱞᱟᱹᱜᱤᱫ ᱦᱚᱸ ᱱᱚᱣᱟ ᱢᱚᱱᱫᱤᱨ ᱟᱢ ᱥᱟᱡᱟᱣ ᱢᱮ᱾ ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱞᱟᱹᱜᱤᱫ ᱱᱚᱣᱟ ᱢᱚᱱᱫᱤᱨ ᱥᱟᱡᱟᱣ ᱢᱮ᱾ ᱡᱤᱥᱩ ᱢᱟᱹᱥᱤ ᱱᱚᱣᱟ ᱢᱚᱱᱫᱤᱨ ᱮᱢ ᱥᱟᱡᱟᱣ ᱠᱟᱫᱟ ᱟᱨ ᱱᱚᱣᱟ ᱢᱚᱱᱫᱤᱨ ᱮᱢ ᱥᱟᱯᱷᱟᱣ ᱠᱟᱫᱟ ᱟᱨ ᱱᱚᱣᱟ ᱢᱚᱱᱫᱤᱨ ᱨᱮ ᱡᱤᱥᱩ ᱢᱟᱹᱥᱤ ᱛᱮᱦᱮᱧᱮ ᱦᱮᱡ ᱟᱠᱟᱱᱟ ᱟᱨ ᱡᱤᱥᱩ ᱢᱟᱹᱥᱤ ᱟᱹᱰᱤ ᱟᱸᱴᱮ ᱨᱟᱹᱥᱠᱟᱹᱜ ᱠᱟᱱᱟ ᱟᱨ ᱚᱱᱟᱛᱮ ᱟᱢ ᱫᱚᱭ ᱵᱷᱚᱨᱟᱢ ᱠᱟᱱᱟ᱾ ᱦᱟᱞᱮᱞᱩᱭᱟ, ᱦᱟᱞᱮᱞᱩᱭᱟ᱾ ᱵᱷᱚᱨᱟᱢ ᱠᱟᱱᱟ ᱡᱤᱥᱩ ᱢᱟᱹᱥᱤ᱾ ᱦᱟᱞᱮᱞᱩᱭᱟ᱾ ᱯᱟᱥᱮᱡ ᱦᱚᱞᱟ ᱢᱟᱫᱷᱮᱨ ᱪᱟᱞᱟᱣᱮᱱ ᱫᱤᱱ ᱠᱚᱨᱮ ᱫᱚ ᱯᱟᱥᱮᱡ ᱛᱷᱟᱢᱟᱠᱩᱨ ᱠᱚᱦᱚᱸᱢ ᱡᱚᱢ ᱵᱟᱲᱟᱭ ᱛᱟᱦᱮᱸᱭᱟ, ᱯᱟᱥᱮᱡ ᱦᱟᱺᱰᱤ ᱯᱟᱹᱣᱨᱟᱹ ᱠᱚᱦᱚᱸᱢ ᱧᱩ ᱵᱟᱲᱟᱭ ᱛᱟᱦᱮᱸᱭᱟ᱾ ᱛᱤᱦᱤᱧ ᱫᱚ ᱮᱱᱟᱱ ᱥᱮᱛᱟᱜ ᱨᱮ ᱯᱟᱭᱨᱟ ᱥᱟᱯᱷᱟ ᱠᱟᱛᱮ ᱟᱢ ᱫᱚ ᱛᱤᱦᱤᱧ ᱫᱚ ᱟᱹᱰᱤ ᱢᱚᱡᱽ ᱮᱢ ᱥᱩᱱᱩᱢ ᱠᱚ ᱚᱡᱚᱜ ᱠᱟᱛᱮ ᱮᱢ ᱥᱟᱯᱲᱟᱣ ᱠᱟᱱᱟ᱾ ᱮᱱᱛᱮ ᱪᱮᱫᱟᱜ ᱡᱮ ᱟᱛᱳ ᱴᱚᱞᱟ ᱨᱮᱱ ᱠᱚ ᱦᱤᱡᱩᱜᱼᱟ, ᱟᱨᱦᱚᱸ ᱢᱟᱦᱟᱥᱚᱭ ᱠᱚᱠᱚ ᱦᱤᱡᱩᱜᱼᱟ᱾ ᱦᱟᱞᱮᱞᱩᱭᱟ, ᱦᱟᱞᱮᱞᱩᱭᱟ᱾ ᱟᱨ ᱵᱟᱠᱷᱟᱡ ᱠᱚ ᱧᱮᱞᱤᱧᱟ ᱵᱟᱹᱧ ᱥᱟᱡᱟᱣ ᱥᱟᱯᱲᱟᱣ ᱠᱚ ᱠᱷᱟᱡ ᱱᱚᱜᱼᱚ ᱱᱚᱝᱠᱟ ᱢᱤᱱᱟᱹᱧᱟ, ᱚᱱᱟᱛᱮ ᱛᱤᱦᱤᱧ ᱫᱚᱢ ᱥᱟᱡᱟᱣ ᱥᱟᱯᱲᱟᱣ ᱠᱟᱱᱟ᱾ ᱴᱷᱤᱠ ᱚᱱᱠᱟ ᱞᱮᱠᱟᱜᱮ ᱛᱤᱦᱤᱧ ᱡᱤᱥᱩ ᱢᱟᱹᱥᱤ ᱞᱟᱹᱜᱤᱫ ᱦᱚᱸ ᱟᱨ ᱱᱤᱛᱚᱜ ᱟᱢᱟᱜ ᱚᱱᱛᱚᱨ ᱦᱚᱸ ᱥᱟᱡᱟᱣ ᱥᱟᱯᱲᱟᱣ ᱢᱮ᱾ ᱦᱟᱞᱮᱞᱩᱭᱟ᱾ ᱦᱟᱞᱮᱞᱩᱭᱟ᱾ ᱟᱢᱟᱜ ᱚᱱᱛᱚᱨ ᱦᱚᱸ ᱥᱟᱡᱟᱣ ᱥᱟᱯᱲᱟᱣ ᱢᱮ᱾ ᱟᱨ ᱚᱱᱟ ᱚᱱᱛᱚᱨ ᱟᱛᱢᱟ ᱢᱚᱱᱫᱤᱨ ᱨᱮ ᱛᱮᱦᱮᱧ ᱡᱤᱥᱩ ᱢᱟᱹᱥᱤ ᱵᱚᱞᱚᱜᱼᱟ᱾ ᱛᱤᱱᱟᱹᱜ ᱮᱢ ᱰᱟᱹᱠᱩ ᱫᱟᱹᱸᱫᱤ ᱞᱮᱠᱟ ᱛᱟᱦᱮᱸ, ᱛᱤᱱᱟᱹᱜ ᱵᱟᱹᱲᱤᱡ ᱜᱮ ᱛᱟᱦᱮᱸ ᱠᱟᱱ, ᱚᱱᱟ ᱫᱚ ᱛᱮᱦᱮᱧ ᱚᱪᱚᱜᱚᱜᱼᱟ᱾ ᱡᱤᱥᱩ ᱢᱟᱹᱥᱤ ᱚᱪᱚᱜᱟ᱾ ᱦᱟᱞᱮᱞᱩᱭᱟ᱾ ᱦᱟᱞᱮᱞᱩᱭᱟ᱾ ᱡᱤᱥᱩ ᱢᱟᱹᱥᱤ ᱚᱪᱚᱜᱟ᱾ ᱛᱮᱦᱮᱧ ᱟᱯᱮᱭᱟᱜ ᱢᱚᱱ ᱢᱚᱱᱫᱤᱨ ᱚᱱᱟᱛᱮ ᱢᱟ ᱥᱟᱯᱲᱟᱣ ᱛᱟᱯᱮ, ᱡᱤᱥᱩ ᱢᱟᱹᱥᱤ ᱥᱟᱯᱷᱟᱭᱟ᱾ ᱡᱤᱥᱩ ᱢᱟᱹᱥᱤ ᱥᱟᱯᱷᱟᱭᱟ᱾ ᱪᱮᱫ ᱞᱮᱠᱟ ᱞᱮᱠᱟ ᱚᱲᱟᱜ ᱵᱚᱱ ᱜᱮᱡ ᱜᱩᱨᱤᱡ ᱠᱮᱫᱟ, ᱛᱮᱦᱮᱧ ᱚᱱᱛᱚᱨ ᱟᱛᱢᱟ ᱡᱤᱥᱩ ᱢᱟᱹᱥᱤ ᱮ ᱜᱮᱡ ᱜᱩᱨᱤᱡ ᱥᱟᱯᱷᱟᱭ ᱛᱟᱵᱚᱱᱟ᱾ ᱦᱟᱞᱮᱞᱩᱭᱟ᱾ ᱦᱟᱞᱮᱞᱩᱭᱟ᱾ ᱟᱭᱟᱜ ᱢᱟᱨᱥᱟᱞ ᱛᱮ ᱪᱮᱫ ᱞᱮᱠᱟ ᱡᱷᱚᱞ ᱠᱚᱢ ᱥᱟᱯᱷᱟ ᱠᱮᱫᱟ, ᱟᱨ ᱱᱚᱣᱟ ᱚᱱᱛᱚᱨ ᱟᱛᱢᱟ ᱨᱮᱭᱟᱜ ᱡᱷᱚᱞ ᱛᱮᱦᱮᱧ ᱡᱤᱥᱩ ᱢᱟᱹᱥᱤ ᱮ ᱥᱟᱯᱷᱟᱭᱮᱫ ᱠᱟᱱᱟ᱾ ᱛᱮᱦᱮᱧ ᱠᱷᱚᱱᱮᱢ ᱠᱚᱭ ᱫᱟᱲᱮᱭᱟᱜᱼᱟ, ᱛᱮᱦᱮᱧ ᱠᱷᱚᱱᱮᱢ ᱵᱤᱱᱛᱤ ᱫᱟᱲᱮᱭᱟᱜᱼᱟ, ᱛᱮᱦᱮᱧ ᱠᱷᱚᱱ ᱡᱤᱥᱩ ᱠᱷᱨᱤᱥᱴᱮᱢ ᱥᱟᱨᱦᱟᱣ ᱫᱟᱲᱮᱣᱟᱭᱟ, ᱛᱮᱦᱮᱧ ᱠᱷᱚᱱ ᱡᱤᱥᱩ ᱢᱟᱹᱥᱤᱭᱟᱜ ᱠᱟᱛᱷᱟ ᱠᱚᱢ ᱟᱸᱡᱚᱢ ᱫᱟᱲᱮᱭᱟᱜᱼᱟ, ᱡᱟᱣ ᱨᱚᱵᱤᱵᱟᱨ ᱜᱤᱨᱡᱟᱹ ᱮᱢ ᱪᱟᱞᱟᱣ ᱫᱟᱲᱮᱭᱟᱜᱼᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱫᱚ ᱚᱱᱟᱛᱮ ᱛᱮᱦᱮᱧ ᱛᱤᱱᱟᱹᱜ ᱵᱟᱵᱟ ᱛᱟᱠᱚ ᱢᱮᱱᱟᱜ ᱯᱮ, ᱜᱚᱜᱚ ᱛᱟᱠᱚ ᱢᱮᱱᱟᱜ ᱯᱮ, ᱵᱚᱭᱦᱟ ᱠᱚᱛᱤᱧ, ᱠᱟᱹᱴᱤᱡ ᱜᱤᱫᱽᱨᱟᱹ ᱠᱚᱛᱤᱧ, ᱫᱮᱞᱟ ᱱᱚᱣᱟ ᱢᱚᱱᱫᱤᱨ ᱨᱮ ᱛᱮᱦᱮᱧ ᱡᱤᱥᱩ ᱢᱟᱹᱥᱤ ᱦᱮᱡ ᱟᱠᱟᱱᱟ᱾ ᱡᱤᱥᱩ ᱢᱟᱹᱥᱤ ᱢᱮᱱᱟᱭᱟ, ᱚᱱᱟᱛᱮ ᱡᱤᱥᱩ ᱢᱟᱹᱥᱤᱭᱮ ᱥᱟᱯᱷᱟᱭᱮᱫ ᱠᱟᱱᱟ᱾ ᱡᱤᱥᱩ ᱢᱟᱹᱥᱤᱭᱮ ᱥᱟᱯᱷᱟᱭᱮᱫ ᱠᱟᱱᱟ᱾ ᱟᱨ ᱱᱚᱣᱟ ᱢᱚᱱᱫᱤᱨ ᱨᱮ ᱡᱤᱥᱩ ᱢᱟᱹᱥᱤ ᱟᱡ ᱛᱮᱫ ᱜᱮ ᱵᱚᱞᱚ ᱟᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱨ ᱛᱤᱱᱟᱹᱜ ᱩᱱᱤ ᱢᱮᱱᱮ ᱠᱟᱱᱟ, ᱱᱚᱣᱟ ᱚᱲᱟᱜ ᱫᱚ ᱥᱟᱱᱟᱢ ᱡᱟᱹᱛ ᱠᱚ ᱞᱟᱹᱜᱤᱫ ᱠᱚᱭᱡᱚᱝ ᱚᱲᱟᱜ ᱦᱩᱭᱩᱜ ᱞᱮᱠ ᱠᱟᱱᱟ, ᱢᱮᱱᱠᱷᱟᱱ ᱟᱯᱮ ᱫᱚᱯᱮ ᱰᱟᱹᱠᱩ ᱫᱟᱱᱫᱤᱨ ᱟᱠᱟᱫᱟ᱾ ᱥᱟᱹᱨᱤᱜᱮ, ᱢᱮᱱᱠᱷᱟᱱ ᱛᱮᱦᱮᱧ ᱫᱚ ᱢᱟ ᱠᱚᱭᱡᱚᱝ ᱚᱲᱟᱜ ᱦᱩᱭᱩᱜ ᱞᱮᱠ ᱠᱟᱱᱟ, ᱦᱩᱭᱩᱜᱼᱟ, ᱦᱩᱭᱱᱟ᱾ ᱦᱟᱞᱮᱞᱩᱭᱟ᱾ ᱚᱱᱟᱛᱮ ᱛᱮᱦᱮᱧ ᱠᱷᱚᱱ ᱠᱚᱭᱡᱚᱝ ᱯᱮ, ᱛᱮᱦᱮᱧ ᱠᱷᱚᱱ ᱵᱤᱱᱛᱤ ᱯᱮ, ᱛᱮᱦᱮᱧ ᱠᱷᱚᱱ ᱡᱤᱥᱩ ᱥᱟᱨᱦᱟᱣ ᱯᱮ, ᱟᱨ ᱟᱯᱮᱭᱟᱜ ᱡᱤᱭᱚᱱ ᱨᱮ ᱟᱹᱰᱤ ᱢᱚᱡᱽ ᱦᱩᱞᱟᱹᱥ ᱟᱨ ᱨᱟᱹᱥᱠᱟᱹ ᱯᱮ ᱛᱟᱦᱮᱱᱟ᱾ ᱟᱹᱰᱤ ᱢᱚᱡᱽ ᱡᱤᱥᱩ ᱢᱟᱹᱥᱤᱭᱮ ᱜᱚᱲᱚ ᱟᱯᱮᱭᱟ, ᱟᱹᱰᱤ ᱢᱚᱡᱽ ᱡᱤᱥᱩ ᱢᱟᱹᱥᱤᱭᱮ ᱫᱟᱭᱟ ᱟᱯᱮᱭᱟ᱾ ᱱᱤᱭᱟᱹ 2022 ᱨᱮ ᱟᱹᱰᱤ ᱢᱚᱡᱽ ᱡᱤᱥᱩ ᱢᱟᱹᱥᱤᱭᱮ ᱪᱟᱞᱟᱣ ᱵᱚᱱᱟ᱾ ᱮᱱᱛᱮᱫ ᱢᱤᱫᱴᱮᱱ ᱠᱚᱭᱡᱚᱝ ᱚᱲᱟᱜ, ᱢᱤᱫᱴᱮᱱ ᱵᱤᱱᱛᱤ ᱚᱲᱟᱜ ᱦᱩᱭᱱᱟ ᱱᱚᱣᱟ ᱫᱚ, ᱱᱚᱜᱼᱚ ᱱᱚᱣᱟ ᱢᱚᱱᱫᱤᱨ ᱫᱚ᱾ ᱦᱟᱞᱮᱞᱩᱭᱟ᱾ ᱱᱚᱣᱟ ᱫᱚ ᱡᱤᱥᱩ ᱢᱟᱹᱥᱤᱭᱟᱜ ᱢᱚᱱᱫᱤᱨ ᱦᱩᱭᱮᱱ ᱛᱟᱭᱟ᱾ ᱟᱨ ᱱᱚᱣᱟ ᱢᱚᱱᱫᱤᱨ ᱨᱮ ᱛᱤᱦᱤᱧ ᱠᱷᱚᱱ ᱵᱟᱹᱲᱤᱡᱟᱜ ᱫᱚ ᱵᱟᱵᱚ ᱟᱫᱮᱨᱟ, ᱛᱤᱦᱤᱧ ᱠᱷᱚᱱ ᱵᱟᱹᱲᱤᱡᱟᱜ ᱫᱚ ᱵᱟᱵᱚ ᱟᱯᱱᱟᱨᱟ᱾ ᱱᱚᱣᱟ ᱢᱚᱱᱫᱤᱨ ᱫᱚ ᱮᱱᱛᱮᱫ ᱤᱥᱥᱚᱨᱮ ᱥᱤᱨᱡᱟᱹᱣ ᱟᱠᱟᱫᱟ ᱟᱨ ᱩᱱᱤᱭᱟᱜ ᱠᱟᱱᱟ᱾ ᱟᱫᱚ ᱛᱤᱦᱤᱧ ᱠᱷᱚᱱ ᱡᱤᱥᱩ ᱢᱟᱹᱥᱤ ᱵᱚᱱ ᱡᱤᱢᱟᱹᱣᱟᱭ ᱠᱟᱱᱟ᱾ ᱡᱟᱣᱜᱮ ᱵᱚᱱ ᱠᱚᱭᱟ, ᱡᱟᱣᱜᱮ ᱵᱚᱱ ᱵᱤᱱᱛᱤᱭᱟ, ᱡᱟᱣᱜᱮ ᱡᱤᱥᱩ ᱢᱟᱹᱥᱤ ᱵᱚᱱ ᱥᱟᱨᱦᱟᱣᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱮᱱᱛᱮᱫ ᱩᱱᱤᱭᱟᱜ ᱫᱩᱞᱟᱹᱲ ᱫᱚ, ᱩᱱᱤᱭᱟᱜ ᱵᱷᱚᱨ ᱫᱚ ᱢᱟᱱᱣᱟ ᱠᱚ ᱪᱮᱛᱟᱱ ᱨᱮ ᱟᱹᱰᱤ ᱩᱛᱟᱹᱨ ᱜᱮᱭᱟ᱾ ᱛᱮᱦᱮᱧ ᱚᱱᱟᱛᱮ ᱱᱚᱰᱮ ᱱᱚᱣᱟ ᱜᱷᱟᱨᱚᱸᱡᱽ ᱨᱮᱱ ᱠᱚ ᱟᱨ ᱥᱮ ᱡᱟᱨᱣᱟ ᱟᱠᱟᱱ ᱠᱚ ᱡᱚᱛᱚ ᱦᱚᱲ ᱡᱤᱥᱩ ᱢᱟᱹᱥᱤᱭᱮ ᱵᱷᱚᱨ ᱵᱚᱱ ᱠᱟᱱᱟ᱾ ᱦᱟᱞᱮᱞᱩᱭᱟ, ᱦᱟᱞᱮᱞᱩᱭᱟ᱾ ᱤᱥᱚᱨᱮ ᱥᱟᱨᱦᱟᱣ ᱢᱟ᱾ ᱚᱱᱟᱛᱮ ᱡᱚᱛᱚ ᱦᱚᱲ ᱡᱤᱥᱩ ᱢᱟᱹᱥᱤᱭᱮ ᱵᱷᱚᱨ ᱵᱚᱱ ᱠᱟᱱᱟ, ᱟᱨᱮ ᱜᱚᱲᱚ ᱵᱚᱱ ᱠᱟᱱᱟ, ᱟᱨᱮ ᱫᱩᱞᱟᱹᱲᱮᱫ ᱵᱚᱱ ᱠᱟᱱᱟ, ᱟᱨᱮ ᱵᱩᱜᱤᱭᱮᱫ ᱵᱚᱱ ᱠᱟᱱᱟ᱾ ᱦᱟᱞᱮᱞᱩᱭᱟ᱾ ᱱᱚᱣᱟ ᱢᱚᱱᱫᱤᱨ ᱫᱚ ᱡᱤᱥᱩ ᱢᱟᱹᱥᱤᱭᱮ ᱥᱟᱯᱷᱟᱭᱮᱫ ᱠᱟᱱᱟ᱾ ᱦᱟᱞᱮᱞᱩᱭᱟ, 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 ᱦᱟᱞᱮᱞᱩᱭᱟ᱾